ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱫᱮᱞᱟ ᱵᱚᱱ ᱦᱟᱸᱜ ᱛᱮᱦᱮᱧ ᱫᱚ ᱢᱚᱱᱮ ᱨᱮᱱᱟᱜ ᱠᱟᱛᱷᱟ, ᱡᱟᱦᱟᱸ ᱫᱩᱠ ᱥᱮ ᱤᱱᱴᱟᱨᱮᱥᱴᱮᱰ ᱨᱮᱱᱟᱜ ᱠᱟᱛᱷᱟᱧ ᱞᱟᱹᱭ ᱟᱯᱮ ᱛᱟᱵᱚᱱᱟ, ᱤᱧᱟᱹᱜ ᱯᱟᱨᱥᱚᱱᱟᱞ ᱢᱚᱱᱮ ᱨᱮᱱᱟᱜ ᱠᱟᱛᱷᱟ᱾ ᱛᱚ ᱵᱷᱤᱰᱤᱭᱳ ᱨᱮ ᱫᱮᱞᱟ ᱵᱚᱱ ᱡᱚᱲᱟᱣ ᱛᱟᱦᱮᱱ ᱛᱟᱵᱚᱱ ᱯᱮ, ᱚᱱᱟ ᱫᱩᱠ ᱠᱟᱛᱷᱟ ᱥᱮ ᱤᱱᱴᱟᱨᱮᱥᱴᱮᱰ ᱠᱟᱛᱷᱟ ᱫᱚ ᱱᱟᱜ ᱪᱮᱫ ᱠᱟᱱᱟ, ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱦᱩᱰᱤᱧ ᱦᱩᱰᱤᱧ ᱨᱤᱧ ᱟᱸᱡᱚᱢ ᱞᱮᱫ ᱛᱟᱦᱮᱱᱟ ᱥᱮ ᱯᱟᱲᱦᱟᱣ ᱦᱚᱸᱧ ᱯᱟᱲᱦᱟᱣ ᱞᱮᱫ ᱛᱟᱦᱮᱱᱟ ᱡᱮ ᱞᱚᱵᱷᱮ ᱯᱟᱯ ᱟᱨ ᱯᱟᱯᱮ ᱢᱤᱨᱛᱛᱩ᱾ ᱛᱚ ᱱᱚᱣᱟ ᱠᱟᱛᱷᱟ ᱥᱟᱹᱨᱤᱜᱮ ᱤᱧ ᱴᱷᱮᱱ ᱜᱷᱚᱴᱟᱣᱮᱱᱟ᱾ ᱛᱚ ᱫᱮᱞᱟ ᱵᱚᱱ ᱦᱟᱸᱜ ᱪᱮᱫ ᱞᱮᱠᱟ ᱜᱷᱚᱴᱟᱣᱮᱱᱟ, ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱞᱟᱹᱭ ᱥᱚᱫᱚᱨ ᱟᱯᱮ ᱠᱟᱱ᱾ ᱛᱚ ᱜᱟᱛᱮ ᱠᱚ, ᱟᱞᱮᱨᱮᱱ ᱡᱟᱦᱟᱸᱭ ᱰᱤᱞᱟᱨ, ᱛᱚ ᱩᱱᱤ ᱨᱮᱱ ᱜᱚᱲᱚᱢ ᱛᱮᱭᱟᱜ ᱵᱟᱯᱞᱟ ᱛᱟᱦᱮᱸ ᱠᱟᱱ ᱛᱟᱭᱟ᱾ ᱵᱟᱯᱞᱟ ᱛᱟᱦᱮᱸ ᱠᱟᱱ ᱛᱟᱭ ᱠᱷᱟᱡ ᱫᱚ ᱱᱟᱦᱟᱜ ᱟᱵᱚ ᱡᱟᱦᱟᱸ ᱥᱩᱱᱩᱢ ᱥᱟᱥᱟᱝ ᱵᱟᱹᱦᱩ ᱚᱲᱟᱜ ᱥᱮᱫ ᱠᱷᱚᱱ ᱠᱚ ᱟᱹᱜᱩᱭᱟ, ᱡᱟᱦᱟᱸ ᱫᱚ ᱦᱟᱸᱜ ᱨᱟᱭᱵᱟᱨᱤᱡ ᱠᱚ ᱟᱹᱜᱩᱭ ᱛᱟᱵᱚᱱᱟ, ᱛᱚ ᱚᱱᱟ ᱫᱚ ᱱᱟᱦᱟᱜ ᱱᱩᱠᱩ ᱫᱤᱠᱩ ᱫᱚ ᱱᱟᱦᱟᱜ ᱥᱮᱱ ᱠᱟᱛᱮ ᱟᱠᱚ ᱛᱮᱠᱚ ᱟᱹᱜᱩᱭ ᱛᱟᱦᱮᱱᱟ᱾ ᱛᱚ ᱡᱟᱥᱴ ᱚᱱᱟ ᱞᱟᱹᱜᱤᱫ ᱜᱮ ᱱᱟᱦᱟᱜ ᱜᱟᱹᱰᱤᱴᱟᱜ ᱠᱚ ᱨᱤᱡᱟᱨᱵᱷ ᱞᱮᱫᱟ᱾ ᱤᱧ ᱡᱟᱦᱟᱸ ᱜᱟᱹᱰᱤᱧ ᱪᱟᱞᱟᱣ ᱵᱟᱲᱟᱭᱟ, ᱚᱱᱟ ᱜᱟᱹᱰᱤ ᱠᱚ ᱨᱤᱡᱟᱨᱵᱷ ᱞᱮᱫ ᱠᱷᱟᱱ ᱫᱚ ᱱᱟᱦᱟᱜ ᱤᱧ ᱦᱚᱸᱠᱚ ᱤᱫᱤ ᱞᱤᱫᱤᱧᱟ, ᱢᱮᱱᱫᱚ ᱱᱟᱦᱟᱜ ᱜᱟᱹᱰᱤᱧ ᱤᱫᱤ ᱞᱮᱫᱟ᱾ ᱛᱚ ᱜᱟᱹᱰᱤᱧ ᱤᱫᱤ ᱛᱚᱧ ᱤᱫᱤ ᱠᱮᱫᱼᱟ, ᱢᱮᱱᱠᱷᱟᱱ ᱜᱟᱹᱰᱤᱴᱟᱜ ᱠᱟᱹᱴᱤᱡ ᱵᱟᱹᱲᱤᱡ ᱜᱮᱭᱟ, ᱟᱹᱰᱤ ᱢᱚᱴᱟ ᱢᱚᱴᱟ ᱦᱚᱲ ᱠᱚ ᱫᱮᱡ ᱮᱱᱟ, ᱚᱱᱟᱛᱮ ᱠᱟᱹᱴᱤᱡ ᱜᱟᱹᱰᱤᱴᱟᱜ ᱫᱚ ᱡᱷᱤᱞᱚᱜ ᱠᱟᱱ ᱛᱟᱦᱮᱱᱟ ᱟᱨ ᱵᱮᱥ ᱠᱟᱛᱮ ᱵᱟᱝ ᱧᱮᱞᱚᱜ ᱠᱟᱱ ᱛᱟᱦᱮᱱᱟ᱾ ᱛᱚ ᱠᱳᱱᱳ ᱨᱚᱠᱚᱢ ᱠᱟᱛᱮ ᱥᱮᱴᱮᱨ ᱛᱚᱧ ᱥᱮᱴᱮᱨ ᱠᱮᱫ ᱠᱚᱣᱟ᱾ ᱥᱮᱴᱮᱨ ᱠᱟᱛᱮ ᱱᱟᱦᱟᱜ ᱡᱟᱦᱟᱸ ᱟᱠᱚᱣᱟᱜ ᱠᱟᱹᱢᱤ ᱦᱚᱨᱟ, ᱚᱱᱟ ᱠᱚᱫᱚ ᱦᱩᱭᱮᱱ ᱜᱮᱭᱟ᱾ ᱟᱨ ᱡᱚᱢ ᱜᱷᱟᱹᱲᱤᱡ ᱫᱚ ᱱᱟᱦᱟᱜ ᱟᱹᱰᱤ ᱢᱚᱡᱽ ᱢᱚᱡᱽ ᱡᱚᱢ, ᱡᱮᱦᱮᱛᱩ ᱢᱟᱨᱟᱝ ᱚᱲᱟᱜ ᱨᱮᱱᱟᱜ ᱵᱮᱯᱟᱨ, ᱟᱹᱰᱤ ᱟᱹᱰᱤ ᱠᱷᱟᱹᱥᱤ ᱡᱤᱞ ᱠᱚ ᱮᱢᱟᱜ ᱞᱮᱭᱟ, ᱢᱤᱥᱴᱤ ᱠᱚ ᱮᱢᱟᱜ ᱞᱮᱭᱟ, ᱯᱟᱯᱚᱲ ᱠᱚ ᱮᱢᱟᱜ ᱞᱮᱭᱟ, ᱟᱨ ᱯᱩᱲᱤ ᱠᱚ ᱮᱢᱟᱜ ᱞᱮᱭᱟ, ᱟᱭᱢᱟ ᱠᱤᱪᱷᱩ ᱠᱚ ᱮᱢᱟᱜ ᱞᱮᱭᱟ᱾ ᱡᱚᱢ ᱦᱩᱭᱱᱟ ᱮᱱᱟ ᱦᱤᱞᱳᱜ ᱛᱚ ᱤᱧ ᱢᱟ ᱢᱚᱱᱮᱛᱮ ᱟᱹᱰᱤ ᱠᱩᱥᱤᱧ ᱵᱩᱡᱽ ᱠᱮᱫᱼᱟ᱾ ᱵᱮᱥ ᱵᱮᱥ ᱡᱚᱢ ᱦᱩᱭᱱᱟ, ᱡᱮᱦᱮᱛᱩ ᱰᱤᱞᱟᱨ ᱚᱲᱟᱜ ᱨᱮᱱᱟᱜ ᱡᱚᱢ, ᱢᱟᱨᱟᱝ ᱚᱲᱟᱜ ᱨᱮᱱᱟᱜ ᱡᱚᱢ, ᱛᱚ ᱟᱹᱰᱤ ᱜᱮ ᱡᱚᱢ ᱫᱚ ᱱᱟᱦᱟᱜ ᱦᱩᱭᱱᱟ᱾ ᱢᱮᱱᱠᱷᱟᱱ ᱦᱤᱡᱩᱜ ᱥᱚᱢᱚᱭ ᱫᱚ ᱱᱟᱦᱟᱜ ᱠᱚ ᱢᱮᱛᱟᱹᱧ ᱠᱟᱱᱟ, ᱡᱟᱦᱟᱸᱭ ᱵᱟᱯᱞᱟ ᱦᱩᱭᱩᱜ ᱠᱟᱱ ᱛᱟᱭᱟ, ᱩᱱᱤ ᱨᱮᱱ ᱟᱡ ᱵᱟᱵᱟᱭ ᱢᱮᱛᱟᱹᱧ ᱠᱟᱱᱟ, "ᱵᱟᱹᱵᱩ, ᱜᱟᱹᱰᱤ ᱫᱚ ᱱᱟᱦᱟᱜ ᱢᱟᱹᱞᱤᱠᱮ ᱢᱮᱛᱟᱭᱟ ᱡᱩᱛ ᱴᱷᱤᱠᱟᱢ, ᱟᱨ ᱵᱟᱝᱠᱷᱟᱱ ᱫᱚ ᱱᱟᱦᱟᱜ ᱵᱟᱯᱞᱟ ᱦᱤᱞᱳᱜ ᱫᱚ ᱱᱟᱦᱟᱜ ᱵᱟᱝᱞᱮ ᱟᱹᱜᱩ ᱢᱮᱭᱟ᱾" ᱛᱚ ᱢᱚᱱᱮ ᱢᱚᱱᱮᱛᱮ ᱟᱹᱰᱤ ᱫᱩᱠᱤᱧ ᱵᱩᱡᱷᱟᱹᱣ ᱠᱮᱫᱟ, ᱢᱮᱱᱫᱟᱹᱧ ᱡᱟᱦᱟᱸ ᱞᱮᱠᱟᱛᱮ ᱦᱟᱸᱜ ᱡᱩᱫᱤ ᱵᱟᱝ ᱠᱚ ᱤᱫᱤᱧᱟ, ᱢᱮᱱᱠᱷᱟᱱ ᱵᱮᱥ ᱵᱮᱥ ᱡᱚᱢ ᱛᱚ ᱱᱟᱦᱟᱜ ᱤᱧ ᱯᱩᱪᱩᱡᱚᱜ ᱜᱮᱭᱟ᱾ ᱛᱚ ᱢᱚᱱᱮᱨᱮ ᱞᱚᱵᱽ ᱞᱟᱜᱟᱣᱮᱱᱟ ᱡᱮ ᱢᱮᱱᱫᱟᱹᱧ ᱠᱳᱱᱳ ᱨᱚᱠᱚᱢ ᱠᱟᱛᱮ ᱱᱟᱦᱟᱜ ᱪᱟᱞᱟᱣ ᱛᱚ ᱦᱩᱭᱩᱜ ᱜᱮᱭᱟ ᱚᱱᱟ ᱵᱟᱯᱞᱟ ᱚᱲᱟᱜ ᱫᱚ ᱱᱟᱦᱟᱜ᱾ ᱡᱮᱦᱮᱛᱩ ᱮᱴᱟᱜ ᱦᱚᱲ ᱫᱚ ᱵᱟᱝ ᱠᱟᱱᱟᱭ, ᱰᱤᱞᱟᱨ ᱠᱟᱱᱟᱭ ᱦᱟᱸᱜ ᱟᱞᱮᱨᱮᱱ, ᱱᱩᱭᱟᱜ ᱛᱚ ᱦᱟᱸᱜ ᱠᱳᱱᱳ ᱨᱚᱠᱚᱢ ᱠᱟᱛᱮ ᱡᱚᱢ ᱦᱩᱭᱩᱜ ᱜᱮᱭᱟ᱾ ᱛᱚ ᱚᱱᱟ ᱟᱥᱟ ᱛᱮ ᱱᱟᱦᱟᱜ ᱟᱹᱰᱤ ᱛᱟᱺᱜᱤ ᱨᱮ ᱢᱮᱱᱟᱹᱧᱟ ᱱᱟᱦᱟᱜ, ᱢᱮᱱᱫᱟᱹᱧ ᱦᱟᱸᱜ ᱤᱧᱟᱹᱜ ᱜᱟᱹᱰᱤ ᱦᱟᱸᱜ ᱤᱫᱤ ᱠᱚ ᱢᱮᱛᱟᱹᱧᱟ ᱥᱮ ᱵᱟᱝ ᱠᱚ ᱢᱮᱛᱟᱹᱧᱟ ᱢᱮᱱᱛᱮ᱾ ᱛᱚ ᱢᱤᱫ ᱫᱤᱱ ᱞᱟᱦᱟ ᱨᱮ ᱱᱟᱦᱟᱜ ᱡᱟᱦᱟᱸ ᱛᱤᱥ ᱵᱟᱯᱞᱟ, ᱚᱱᱟ ᱞᱟᱦᱟ ᱨᱮᱜᱮ ᱱᱟᱦᱟᱜ ᱩᱱᱠᱩ ᱫᱚ ᱱᱟᱦᱟᱜ ᱥᱩᱱᱩᱢ ᱥᱟᱥᱟᱝ ᱟᱹᱜᱩ ᱠᱚ ᱪᱟᱞᱟᱜᱼᱟ, ᱡᱟᱦᱟᱸ ᱫᱚ ᱠᱚ ᱢᱮᱛᱟᱜ ᱠᱟᱱᱟ ᱞᱚᱜᱚᱱ ᱟᱹᱜᱩ᱾ ᱛᱚ ᱞᱚᱜᱚᱱ ᱟᱹᱜᱩ ᱫᱚ ᱱᱟᱜ ᱦᱩᱭᱱᱟ᱾ ᱛᱚ ᱚᱱᱟ ᱫᱚᱥᱟᱨ ᱦᱤᱞᱳᱜ ᱦᱟᱸᱜ ᱜᱟᱹᱰᱤ ᱡᱩᱛ ᱫᱚ ᱥᱮᱱ ᱦᱩᱭ ᱞᱮᱱᱟ, ᱢᱮᱱᱠᱷᱟᱱ ᱴᱟᱭᱤᱢ ᱵᱟᱝ ᱛᱮ ᱱᱟᱜ ᱡᱩᱛ ᱫᱚ ᱵᱟᱝ ᱦᱩᱭ ᱞᱮᱱᱟ, ᱠᱮᱵᱚᱞ ᱴᱟᱭᱟᱨ ᱛᱮ ᱢᱤᱫᱴᱮᱱ ᱪᱮᱧᱡᱽ ᱦᱩᱭᱱᱟ᱾ ᱛᱟᱨᱯᱚᱨ ᱜᱟᱹᱰᱤ ᱡᱩᱛ ᱢᱟ ᱱᱟᱜ ᱵᱟᱝ ᱦᱩᱭᱱᱟ᱾ ᱢᱮᱱᱠᱷᱟᱱ ᱜᱟᱛᱮ ᱠᱚ, ᱡᱟᱦᱟᱸ ᱵᱟᱯᱞᱟ ᱫᱤᱱ, ᱚᱱᱟ ᱫᱤᱱ ᱢᱟ ᱥᱮᱴᱮᱨᱱᱟ᱾ ᱛᱚ ᱩᱱ ᱦᱤᱞᱳᱜ ᱨᱮᱠᱚ ᱢᱮᱱ ᱠᱟᱫᱟ, "ᱵᱟᱢ ᱡᱩᱛᱟ ᱛᱚ ᱵᱟᱝᱞᱮ ᱟᱹᱜᱩᱭ ᱛᱟᱢᱟ᱾" ᱛᱚ ᱟᱹᱰᱤ ᱪᱤᱱᱛᱟᱹ ᱨᱤᱧ ᱯᱟᱲᱟᱣ ᱠᱟᱱᱟ, ᱢᱮᱱᱫᱟᱹᱧ ᱵᱮᱥ ᱵᱮᱥ ᱡᱚᱢ ᱦᱟᱸᱜ ᱠᱷᱟᱹᱥᱤ ᱡᱤᱞ ᱟᱨ ᱢᱤᱥᱴᱤ, ᱯᱩᱲᱤ, ᱯᱟᱯᱚᱲ, ᱱᱚᱣᱟ ᱠᱚ ᱱᱟᱜ ᱤᱧ ᱮᱲᱮᱜᱼᱟ᱾ ᱛᱚ ᱟᱹᱰᱤ ᱪᱤᱱᱛᱟᱹ ᱨᱤᱧ ᱯᱟᱲᱟᱣ ᱠᱟᱱᱟ ᱤᱱᱟᱹ ᱦᱤᱞᱳᱜ ᱫᱚ ᱱᱟᱜ᱾ ᱟᱨ ᱟᱹᱰᱤ ᱫᱟᱜ ᱮᱫᱟ, ᱜᱟᱹᱰᱤ ᱡᱩᱛ ᱞᱟᱹᱜᱤᱫ ᱦᱚᱸ ᱵᱟᱝ ᱥᱮᱱ ᱦᱩᱭ ᱞᱮᱱᱟ ᱫᱟᱜ ᱠᱷᱟᱹᱛᱤᱨ ᱛᱮ ᱱᱟᱜ᱾ ᱟᱨ ᱠᱳᱱᱳ ᱨᱚᱠᱚᱢ ᱠᱟᱹᱴᱤᱡ ᱴᱟᱭᱤᱢ ᱠᱚ ᱢᱤᱥᱴᱮᱠ ᱮᱱᱟ, ᱚᱱᱟᱛᱮ ᱵᱟᱝ ᱢᱮᱱᱮᱡᱽ ᱞᱮᱱᱟ᱾ ᱛᱚ ᱜᱟᱛᱮ ᱠᱚ, ᱱᱚᱝᱠᱟ ᱪᱤᱱᱛᱟᱹ ᱪᱤᱱᱛᱟᱹ ᱛᱮᱜᱮ ᱱᱟᱦᱟᱜ 3 ᱵᱟᱡᱮ ᱥᱚᱢᱚᱭ ᱦᱟᱸᱜ ᱡᱟᱦᱟᱸᱭ ᱫᱚ ᱱᱟᱦᱟᱜ ᱡᱟᱢᱟᱭ ᱵᱟᱹᱵᱩ ᱨᱮᱱ ᱵᱚᱭᱦᱟ, ᱡᱟᱦᱟᱸᱭ ᱩᱱᱤ ᱠᱷᱚᱱ ᱫᱚ ᱱᱟᱦᱟᱜ ᱦᱩᱰᱤᱧ ᱜᱮᱭᱟ, ᱛᱚ ᱩᱱᱤ ᱦᱚᱸ ᱱᱟᱦᱟᱜ ᱮ ᱯᱷᱳᱱ ᱟᱹᱫᱤᱧᱟ᱾ ᱯᱷᱳᱱ ᱠᱟᱛᱮ ᱢᱮᱛᱟᱹᱧ ᱠᱟᱱᱟ, "ᱵᱟᱹᱵᱩ, ᱜᱟᱹᱰᱤᱴᱟᱜ ᱫᱚ ᱱᱟᱦᱟᱜ ᱮᱢ ᱟᱹᱜᱩ ᱠᱟᱛᱮᱢ ᱞᱟᱜᱟᱣ ᱠᱟᱜᱼᱟ 3 ᱵᱟᱡᱮ ᱨᱮᱜᱮ", ᱞᱟᱹᱭ ᱟᱹᱫᱤᱧᱟ᱾ ᱢᱮᱱᱫᱟ, "ᱦᱮᱸ, ᱫᱚᱦᱲᱟ ᱫᱚ ᱦᱟᱸᱜ ᱵᱟᱹᱧ ᱯᱷᱳᱱ ᱫᱟᱲᱮᱭᱟᱢᱟ᱾" ᱛᱚ ᱢᱚᱱᱮ ᱛᱮᱢᱟ ᱟᱹᱰᱤ ᱠᱩᱥᱤᱧ ᱵᱩᱡᱽ ᱠᱮᱜᱼᱟ, ᱢᱮᱱᱫᱟᱹᱧ ᱱᱚᱜᱼᱚᱭ ᱛᱚ ᱱᱟᱦᱟᱜ ᱚᱰᱟᱨ ᱫᱚᱧ ᱧᱟᱢ ᱠᱮᱜᱼᱟ, ᱛᱚ ᱡᱟᱦᱟᱸ ᱛᱤᱱ ᱨᱮᱜᱮ ᱦᱟᱸᱜ ᱡᱚᱞᱫᱤ ᱠᱟᱛᱮ ᱜᱮ ᱪᱟᱞᱟᱜ ᱦᱩᱭᱩᱜᱼᱟ ᱟᱨ ᱪᱟᱞᱟᱣ ᱠᱟᱛᱮ ᱱᱟᱦᱟᱜ ᱜᱟᱹᱰᱤ ᱫᱚ ᱞᱟᱭᱤᱱ ᱨᱮ ᱞᱟᱜᱟᱣ ᱠᱟᱜ ᱦᱩᱭᱩᱜᱼᱟ᱾ ᱛᱚ ᱱᱟᱦᱟᱜ 8:30 ᱵᱟᱡᱮ ᱥᱚᱢᱚᱭ ᱦᱟᱸᱜ ᱟᱠ ᱵᱟᱠ ᱦᱟᱸᱜ ᱚᱲᱟᱜ ᱨᱮ ᱫᱟᱠᱟ ᱡᱚᱢ ᱠᱟᱛᱮ ᱤᱧ ᱪᱟᱞᱟᱣᱮᱱᱟ ᱟᱨ ᱪᱟᱞᱟᱣ ᱠᱟᱛᱮ ᱜᱟᱹᱰᱤ ᱢᱟ ᱱᱟᱦᱟᱜ ᱞᱟᱭᱤᱱ ᱨᱤᱧ ᱞᱟᱜᱟᱣ ᱠᱟᱫᱟ, ᱡᱮᱦᱮᱛᱩ ᱟᱹᱰᱤ ᱜᱟᱹᱰᱤ ᱦᱤᱡᱩᱜᱼᱟ, ᱚᱱᱟ ᱠᱷᱟᱹᱛᱤᱨ ᱛᱮ ᱱᱟᱦᱟᱜ ᱢᱟᱲᱟᱝ ᱨᱮᱜᱮ ᱥᱮᱱ ᱠᱟᱛᱮ ᱞᱟᱭᱤᱱ ᱨᱮ ᱞᱟᱜᱟᱣ ᱦᱩᱭᱱᱟ᱾ ᱛᱚ ᱞᱟᱭᱤᱱ ᱞᱟᱜᱟᱣ ᱢᱤᱫ ᱜᱷᱟᱹᱲᱤᱡ ᱵᱟᱫᱽ ᱜᱮ ᱱᱟᱦᱟᱜ ᱮ ᱧᱟᱢ ᱠᱤᱫᱤᱧᱟ ᱡᱟᱦᱟᱸᱭ ᱯᱷᱳᱱ ᱟᱹᱫᱤᱧ ᱛᱟᱦᱮᱱᱟ ᱩᱱᱤ, ᱟᱨ ᱯᱷᱳᱱ ᱠᱟᱛᱮ ᱢᱮᱛᱟᱹᱧ ᱠᱟᱱᱟ, "ᱚ, ᱱᱚᱣᱟ ᱫᱚ ᱟᱢᱟᱜ ᱜᱟᱹᱰᱤ ᱠᱟᱱᱟ?" ᱟᱨ ᱜᱟᱹᱰᱤ ᱡᱟᱦᱟᱸ ᱥᱩᱱᱩᱢ ᱯᱮᱨᱮᱡ, ᱚᱱᱟ ᱯᱚᱭᱥᱟ ᱫᱚ ᱱᱟᱦᱟᱜ ᱮᱢᱟ ᱦᱟᱹᱫᱤᱧᱟ 1000 ᱴᱟᱠᱟ᱾ ᱟᱨ ᱥᱩᱱᱩᱢ ᱯᱮᱨᱮᱡ ᱯᱚᱭᱥᱟ ᱡᱟᱦᱟᱸᱭ ᱮᱢᱟ ᱦᱟᱹᱫᱤᱧᱟ, ᱚᱱᱟ ᱠᱮ ᱵᱟᱫᱽ ᱫᱚ ᱦᱟᱸᱜ ᱟᱹᱰᱤ ᱠᱷᱩᱥᱤᱧ ᱵᱩᱡᱽ ᱠᱮᱜᱼᱟ, ᱵᱤᱱᱟ ᱠᱷᱚᱡ ᱛᱮᱜᱮ ᱥᱩᱱᱩᱢ ᱯᱮᱨᱮᱡ ᱯᱚᱭᱥᱟ ᱦᱚᱸᱭ ᱮᱢᱟ ᱫᱤᱧᱟ᱾ ᱟᱫᱚᱧ ᱢᱮᱱᱮᱫᱼᱟ, ᱫᱮᱞᱟ ᱵᱚᱱ ᱦᱟᱸᱜ ᱛᱤᱨᱮ ᱛᱚᱵᱮ ᱦᱟᱸᱜ ᱪᱟᱞᱟᱜ ᱦᱩᱭᱩᱜᱼᱟ, ᱡᱚᱞᱫᱤ ᱢᱟᱞᱫᱤ ᱪᱟᱞᱟᱣ ᱠᱟᱛᱮ ᱦᱟᱸᱜ ᱡᱚᱢ ᱧᱩ ᱦᱩᱭᱩᱜᱼᱟ᱾ ᱟᱨ ᱫᱤᱠᱩᱣᱟᱜ ᱫᱚ ᱱᱟᱦᱟᱜ ᱚᱱᱟᱜᱮ ᱟᱥᱟ ᱛᱟᱠᱚ, ᱥᱮᱱ ᱠᱟᱛᱮ ᱪᱤᱨ ᱢᱩᱸᱫᱽᱞᱤ ᱮᱢᱟᱱ ᱠᱚ ᱪᱮᱫ ᱜᱮ ᱵᱟᱝ ᱦᱩᱭᱩᱜᱼᱟ, ᱥᱩᱫᱷᱩ ᱡᱚᱢ ᱟᱨ ᱡᱚᱢ ᱠᱟᱛᱮ ᱫᱟᱹᱲ ᱨᱮᱱᱟᱜ ᱠᱚ ᱪᱮᱥᱴᱟᱭᱟ ᱡᱚᱛᱚ ᱠᱚᱜᱮ ᱱᱟᱦᱟᱜ᱾ ᱛᱚ ᱫᱮᱞᱟ ᱵᱚᱱ ᱚᱱᱠᱟ ᱜᱮ ᱱᱟᱦᱟᱜ ᱴᱟᱭᱤᱢ ᱦᱩᱭ ᱤᱫᱤᱭᱮᱱᱟ ᱟᱹᱰᱤ ᱜᱟᱱ, ᱡᱟᱦᱟᱸ ᱫᱚ ᱱᱟᱦᱟᱜ 10 ᱵᱟᱡᱮ ᱞᱮᱠᱟᱭᱮᱱᱟ, ᱮᱱᱦᱚᱸ ᱦᱟᱸᱜ ᱟᱹᱣᱨᱤ ᱠᱚ ᱩᱰᱩᱠᱚᱜᱼᱟ᱾ ᱟᱹᱰᱤ ᱥᱟᱱᱛᱟᱲ ᱞᱮᱠᱟᱜᱮ ᱞᱮᱴ ᱜᱷᱟᱹᱴ ᱛᱮ ᱫᱮᱨᱤ ᱦᱩᱭᱮᱱ ᱛᱟᱠᱚᱣᱟ᱾ ᱛᱚ 10 ᱵᱟᱡᱮ ᱦᱩᱭᱮᱱ ᱠᱷᱟᱱ ᱫᱚ ᱱᱟᱦᱟᱜ ᱜᱟᱛᱮ ᱠᱚ ᱫᱷᱤᱨᱮ ᱫᱷᱤᱨᱮ ᱛᱮ ᱜᱟᱹᱰᱤ ᱠᱚ ᱡᱟᱦᱟᱸ ᱠᱚ ᱯᱮᱨᱮᱡ ᱦᱚᱨᱟᱜ ᱠᱟᱱᱟ, ᱚᱱᱟ ᱜᱟᱹᱰᱤ ᱠᱚᱫᱚ ᱱᱟᱦᱟᱜ ᱠᱚ ᱟᱲᱟᱜ ᱦᱚᱨᱟᱭᱮᱫᱟ᱾ ᱢᱤᱫ ᱥᱟᱶ ᱛᱮᱫᱚ ᱵᱟᱝ ᱠᱚ ᱟᱲᱟᱜ ᱮᱫᱟ, ᱢᱮᱱᱠᱷᱟᱱ ᱢᱮᱱ ᱠᱟᱜᱼᱟ ᱦᱟᱸᱜ ᱢᱟᱹᱞᱤᱠ ᱴᱟᱜ, ᱡᱟᱦᱟᱸ ᱫᱚ ᱦᱟᱸᱜ ᱛᱟᱞᱟ ᱦᱚᱨ ᱨᱮᱯᱮ ᱛᱤᱸᱜᱩᱱᱟ, ᱚᱸᱰᱮ ᱢᱤᱫ ᱥᱟᱶᱚᱜ ᱟᱵᱚᱱᱟ ᱟᱨ ᱥᱟᱶ ᱛᱮᱵᱚᱱ ᱪᱟᱞᱟᱜᱼᱟ ᱦᱟᱸᱜ᱾ ᱛᱚ ᱜᱟᱛᱮ ᱠᱚ, ᱤᱧᱟᱹᱜ ᱜᱟᱹᱰᱤ ᱨᱮᱦᱚᱸ ᱱᱟᱦᱟᱜ ᱡᱟᱦᱟᱸᱭ ᱠᱚ ᱵᱟᱲᱟᱭᱟ, ᱩᱱᱠᱩ ᱨᱚᱵᱮ ᱨᱚᱵᱮ ᱪᱟᱞᱟᱜ ᱢᱮᱱᱛᱮ ᱩᱱᱠᱩ ᱠᱚᱫᱚ ᱱᱟᱦᱟᱜ ᱵᱚᱛᱚᱨ ᱛᱮ ᱵᱟᱝ ᱠᱚ ᱫᱮᱡᱚᱜ ᱠᱟᱱᱟ᱾ ᱢᱮᱱᱠᱷᱟᱱ ᱵᱟᱲᱟᱭ ᱠᱟᱛᱮ ᱦᱚᱸ ᱢᱤᱫ ᱦᱚᱲ ᱫᱚ ᱱᱟᱦᱟᱜ ᱮ ᱫᱮᱡ ᱮᱱ ᱜᱮᱭᱟ ᱟᱨ ᱢᱚᱬᱮ ᱦᱚᱲ ᱜᱟᱱ ᱫᱤᱠᱩ ᱠᱚ ᱫᱮᱡ ᱮᱱᱟ᱾ ᱫᱮᱡ ᱠᱟᱛᱮ ᱫᱚ ᱱᱟᱦᱟᱜ ᱠᱚ ᱟᱠᱵᱟᱠᱟᱜ ᱠᱟᱱᱟ, ᱫᱮᱞᱟ ᱵᱚᱱ ᱢᱮᱱ ᱫᱟᱠᱚ ᱟᱵᱚᱣᱟᱜ ᱜᱟᱹᱰᱤ ᱦᱚᱸᱵᱚᱱ ᱟᱲᱟᱜᱟ, ᱡᱚᱛᱚ ᱠᱚ ᱟᱲᱟᱜ ᱪᱟᱵᱟ ᱠᱮᱫᱟ, ᱛᱚ ᱟᱵᱚ ᱦᱚᱸᱵᱚᱱ ᱟᱲᱟᱜᱟ᱾ ᱢᱮᱱᱠᱷᱟᱱ ᱤᱧ ᱢᱟ ᱢᱟᱹᱞᱤᱠᱟᱜ ᱚᱰᱟᱨ ᱵᱟᱹᱧ ᱧᱟᱢ ᱞᱮᱠᱷᱟᱡ ᱪᱟᱞᱟᱣ ᱢᱟ ᱦᱟᱸᱜ ᱵᱟᱹᱧ ᱫᱟᱲᱮᱭᱟᱜ ᱠᱟᱱᱟ, ᱟᱲᱟᱜ ᱢᱟ ᱜᱟᱹᱰᱤ ᱢᱟ ᱵᱟᱹᱧ ᱫᱟᱲᱮᱭᱟᱜ ᱠᱟᱱᱟ᱾ ᱪᱟᱞᱟᱜ ᱢᱟ ᱥᱟᱱᱟᱧ ᱠᱟᱱ ᱜᱮᱭᱟ, ᱢᱮᱱᱠᱷᱟᱱ ᱚᱰᱟᱨ ᱵᱟᱝ ᱧᱟᱢ ᱞᱮᱱᱠᱷᱟᱡ ᱫᱚ ᱱᱟᱦᱟᱜ ᱵᱟᱹᱧ ᱪᱟᱞᱟᱣ ᱫᱟᱲᱮᱭᱟᱜ ᱠᱟᱱᱟ᱾ ᱛᱚ ᱢᱮᱛᱟ ᱦᱟᱫᱮ ᱜᱮᱭᱟᱞᱮ ᱦᱟᱸᱜ ᱰᱷᱮᱨ ᱜᱷᱟᱹᱲᱤᱡ ᱵᱟᱫᱽ, ᱢᱟᱱᱮ ᱜᱟᱹᱰᱤ ᱠᱚ ᱦᱟᱸᱜ ᱪᱟᱞᱟᱣ ᱠᱟᱛᱮ ᱰᱷᱮᱨ ᱪᱟᱞᱟᱣ ᱪᱟᱵᱟᱭᱮᱱᱟ ᱟᱨ ᱦᱚᱲ ᱠᱚ ᱦᱟᱸᱜ ᱠᱚ ᱪᱟᱞᱟᱣ ᱪᱟᱵᱟᱭᱮᱱᱟ᱾ ᱚᱱᱟ ᱠᱷᱟᱹᱛᱤᱨ ᱛᱮ ᱩᱱᱤ ᱡᱟᱦᱟᱸᱭ ᱯᱷᱳᱱ ᱟᱹᱫᱤᱧ ᱛᱟᱦᱮᱱᱟᱭ ᱦᱟᱸᱜ, ᱡᱟᱦᱟᱸᱭ ᱵᱟᱯᱞᱟ ᱦᱩᱭᱩᱜ ᱠᱟᱱ ᱛᱟᱭᱟ ᱩᱱᱤ ᱨᱮᱱ ᱵᱚᱭᱦᱟᱴᱟᱜ, ᱛᱚ ᱩᱱᱤ ᱞᱮ ᱠᱩᱞᱤ ᱠᱮᱫᱮ ᱠᱷᱟᱡ ᱫᱚ ᱢᱮᱱᱫᱟ, "ᱦᱮᱸ ᱛᱚ ᱪᱟᱞᱟᱜ ᱯᱮ ᱟᱯᱮ ᱫᱚ ᱱᱟᱦᱟᱜ, ᱱᱤᱛᱚᱜ ᱫᱚ ᱦᱚᱲ ᱦᱚᱸ ᱵᱟᱹᱱᱩᱜ ᱠᱚᱣᱟ᱾" ᱡᱮᱢᱱᱮ ᱢᱮᱛᱟᱜ ᱞᱮᱭᱟ ᱪᱟᱞᱟᱜ ᱯᱮ, ᱤᱱᱟᱹ ᱠᱷᱟᱱ ᱜᱮ ᱱᱟᱦᱟᱜ ᱜᱟᱹᱰᱤ ᱞᱮ ᱟᱲᱟᱜ ᱠᱮᱫᱟ᱾ ᱜᱟᱹᱰᱤ ᱟᱲᱟᱜ ᱢᱟ ᱠᱟᱛᱮ ᱞᱮ ᱟᱲᱟᱜ ᱠᱮᱫᱟ, ᱟᱲᱟᱜ ᱠᱟᱛᱮ ᱜᱮ ᱱᱟᱦᱟᱜ ᱠᱤᱪᱷᱩ ᱥᱟᱺᱜᱤᱧ ᱪᱟᱞᱟᱣ ᱠᱟᱛᱮ ᱢᱤᱫ ᱴᱟᱺᱰᱤ ᱦᱮᱱᱟᱜᱼᱟ, ᱟᱨ ᱚᱱᱟ ᱴᱟᱺᱰᱤ ᱨᱮᱜᱮ ᱱᱟᱦᱟᱜ ᱴᱮᱠᱴᱟᱨ ᱪᱟᱞᱟᱣ ᱪᱟᱞᱟᱣ ᱛᱮ ᱯᱩᱨᱟᱹ ᱞᱚᱥᱚᱜ ᱠᱟᱱᱟ, ᱯᱩᱨᱟᱹ ᱯᱷᱟᱸᱠᱟ ᱴᱟᱺᱰᱤ ᱠᱟᱱᱟ, ᱟᱨ ᱚᱱᱟ ᱞᱚᱥᱚᱫ ᱜᱟᱰᱟ ᱨᱮᱜᱮ ᱱᱟᱦᱟᱜ ᱥᱮᱱ ᱠᱟᱛᱮᱧ ᱟᱫᱮᱨ ᱠᱮᱫᱟ᱾ ᱟᱫᱮᱨ ᱠᱟᱛᱮ ᱢᱟ ᱜᱟᱹᱰᱤ ᱢᱟ ᱟᱴᱠᱟᱣ ᱱᱮᱦᱟᱞ ᱮᱱ, ᱵᱟᱝ ᱞᱟᱦᱟ ᱥᱮᱫ ᱞᱟᱦᱟᱜ ᱠᱟᱱᱟ, ᱵᱟᱝ ᱛᱟᱭᱚᱢ ᱥᱮᱫ ᱛᱟᱭᱚᱢᱚᱜ ᱠᱟᱱᱟ᱾ ᱟᱹᱰᱤ ᱫᱩᱠ ᱵᱩᱡᱷᱟᱹᱣ ᱮᱱᱟ ᱚᱸᱰᱮ ᱟᱴᱠᱟᱣ ᱠᱟᱛᱮ ᱢᱟ, ᱟᱹᱰᱤ ᱟᱠᱵᱟᱠ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱟᱨ ᱡᱟᱦᱟᱸᱭ ᱠᱚᱧ ᱫᱮᱡ ᱠᱚ ᱞᱮᱫ ᱠᱚᱣᱟ, ᱩᱱᱠᱩ ᱠᱚᱦᱚᱸ ᱟᱹᱰᱤ ᱟᱯᱥᱳᱥ ᱠᱚ ᱵᱩᱡᱽ ᱮᱫᱟ, ᱢᱮᱱ ᱫᱟᱠᱚ ᱱᱩᱭ ᱮᱭᱥᱮ ᱛᱮᱠᱚ ᱵᱟᱲᱟᱭᱮᱫᱟ ᱥᱟᱱᱛᱟᱲ ᱠᱟᱱᱟᱭ ᱟᱨ ᱱᱟᱣᱟ ᱜᱮᱭᱟᱭ, ᱚᱱᱟ ᱠᱷᱟᱹᱛᱤᱨ ᱜᱮ ᱱᱟᱦᱟᱜ ᱮ ᱯᱷᱟᱸᱥᱟᱣ ᱠᱮᱫᱟ᱾ ᱛᱚ ᱟᱹᱰᱤ ᱠᱚ ᱪᱷᱟᱥ ᱠᱟᱱᱟ ᱫᱤᱠᱩ ᱠᱚ, ᱢᱮᱱᱠᱷᱟᱱ ᱵᱟᱹᱜᱤ ᱫᱚ ᱱᱟᱦᱟᱜ ᱵᱟᱝ ᱠᱚ ᱵᱟᱹᱜᱤᱭᱟᱹᱧ ᱠᱟᱱᱟ, ᱪᱮᱫᱟᱜ ᱥᱮ ᱩᱱᱠᱩᱣᱟᱜ ᱦᱚᱸ ᱪᱟᱞᱟᱜ ᱫᱚ ᱟᱹᱰᱤ ᱟᱥᱟ ᱢᱮᱱᱟᱜᱼᱟ᱾ ᱟᱨ ᱤᱧ ᱦᱚᱸ ᱵᱟᱹᱲᱤᱡ ᱫᱩᱠ ᱤᱧ ᱵᱩᱡᱷᱟᱹᱣ ᱠᱮᱜᱼᱟ᱾ ᱢᱮᱱᱠᱷᱟᱱ ᱪᱤᱠᱟᱹᱭᱟᱢ, ᱥᱚᱸᱜᱮ ᱥᱚᱸᱜᱮ ᱛᱮᱜᱮ ᱱᱟᱦᱟᱜ ᱟᱬᱜᱚ ᱠᱟᱛᱮ ᱟᱹᱰᱤ ᱞᱮ ᱴᱷᱮᱞᱟ ᱴᱷᱮᱞᱤ ᱵᱟᱲᱟ ᱠᱮᱫᱟ ᱠᱚ, ᱛᱚ ᱴᱷᱮᱞᱟ ᱴᱷᱮᱞᱤ ᱠᱟᱛᱮ ᱵᱟᱝ ᱠᱚ ᱫᱟᱲᱮᱭᱟᱫᱟ, ᱵᱟᱞᱮ ᱫᱟᱲᱮᱭᱟᱫᱟ ᱨᱟᱠᱟᱵ᱾ ᱪᱟᱠᱟᱴᱟᱜ ᱥᱤᱞᱤᱯᱚᱜ ᱠᱟᱱ ᱛᱟᱦᱮᱱᱟ᱾ ᱛᱚ ᱫᱚ ᱪᱮᱫ ᱤᱧ ᱪᱤᱠᱟᱹ ᱠᱮᱫᱟ ᱦᱟᱸᱜ, ᱡᱮᱠ ᱤᱧ ᱚᱰᱚᱠ ᱠᱮᱫᱟ, ᱡᱮᱠ ᱚᱰᱚᱠ ᱠᱟᱛᱮ ᱦᱟᱸᱜ ᱡᱟᱦᱟᱸ ᱪᱟᱠᱷᱟ ᱜᱟᱫᱟᱣ ᱞᱮᱱ ᱛᱟᱦᱮᱱᱟ ᱡᱚᱡᱚᱢ ᱟᱲᱮ ᱨᱮᱱᱟᱜ, ᱚᱱᱟ ᱪᱟᱠᱷᱟ ᱦᱟᱸᱜ ᱠᱩᱴᱩᱝ ᱨᱟᱠᱟᱵ ᱠᱟᱛᱮ ᱱᱟᱦᱟᱜ ᱫᱷᱤᱨᱤ ᱠᱚᱧ ᱮᱢ ᱵᱟᱲᱟ ᱟᱫᱟ᱾ ᱮᱢ ᱵᱟᱲᱟ ᱠᱟᱛᱮ ᱢᱤᱫ ᱫᱷᱟᱣ ᱤᱧ ᱪᱮᱥᱴᱟ ᱠᱮᱫᱟ, ᱢᱤᱫ ᱫᱷᱟᱣ ᱪᱮᱥᱴᱟ ᱫᱷᱤᱨᱤ ᱠᱚ ᱮᱢ ᱞᱮᱵᱮᱞ ᱠᱟᱛᱮ ᱚᱱᱟ ᱢᱤᱫ ᱫᱷᱟᱣ ᱡᱮᱠ ᱤᱧ ᱟᱬᱜᱚ ᱠᱮᱫᱟ, ᱡᱮᱠ ᱟᱬᱜᱚ ᱠᱟᱛᱮ ᱤᱧ ᱨᱟᱠᱟᱵ ᱨᱮᱱᱟᱜ ᱤᱧ ᱪᱮᱥᱴᱟ ᱠᱮᱫᱟ ᱜᱟᱹᱰᱤᱴᱟᱜ, ᱢᱮᱱᱠᱷᱟᱱ ᱮᱱᱦᱚᱸ ᱵᱟᱝ ᱨᱟᱠᱟᱵ ᱞᱮᱱᱟ᱾ ᱢᱮᱱᱠᱷᱟᱱ ᱫᱤᱠᱩ ᱢᱟ ᱟᱹᱰᱤ ᱟᱨᱚ ᱠᱚ ᱫᱩᱠ ᱠᱚ ᱵᱩᱡᱽ ᱠᱮᱫᱟ, ᱢᱮᱱ ᱫᱟᱠᱚ ᱦᱟᱸᱜ ᱯᱩᱪᱩᱡᱮᱱ ᱜᱮᱭᱟ ᱵᱚᱱ᱾ ᱛᱚ ᱠᱚ ᱢᱮᱱᱫᱟ, ᱢᱟ ᱟᱨ ᱢᱤᱫ ᱫᱷᱟᱣ ᱵᱚᱱ ᱴᱷᱮᱞᱟ ᱴᱷᱮᱞᱤ ᱧᱮᱞᱟ, ᱮᱱ ᱨᱟᱠᱟᱵ ᱠᱷᱟᱡ ᱴᱷᱤᱠ ᱜᱮ ᱱᱟᱜ, ᱟᱨ ᱵᱟᱝᱠᱷᱟᱡ ᱫᱚ ᱟᱢ ᱦᱚᱸ ᱚᱲᱟᱜ ᱮᱢ ᱪᱟᱞᱟᱜᱼᱟ ᱟᱨ ᱟᱞᱮ ᱦᱚᱸ ᱚᱲᱟᱜ ᱥᱮᱱ ᱠᱟᱛᱮ ᱞᱮ ᱡᱟᱹᱯᱤᱫ ᱠᱟᱜᱼᱟ, ᱟᱨ ᱜᱟᱹᱰᱤ ᱫᱚ ᱱᱟᱜ ᱥᱮᱛᱟᱜ ᱮᱢ ᱨᱟᱠᱟᱵᱟ᱾ ᱛᱚ ᱟᱨ ᱢᱤᱫ ᱫᱷᱟᱣ ᱡᱮᱠ ᱠᱚ ᱞᱟᱜᱟᱣ ᱠᱟᱛᱮ ᱫᱷᱤᱨᱤᱧ ᱞᱟᱜᱟᱣ ᱴᱷᱤᱠ ᱠᱮᱫᱟ ᱜᱟᱛᱮ ᱠᱚ, ᱟᱨᱤᱧ ᱞᱟᱹᱭᱟᱫ ᱠᱚᱣᱟ ᱡᱮ ᱱᱚᱣᱟ ᱟᱲᱮ ᱛᱮ ᱴᱷᱮᱞᱟ ᱛᱟᱵᱚᱱ ᱯᱮ, ᱱᱚᱣᱟ ᱟᱲᱮ ᱴᱷᱮᱞᱟᱣ ᱞᱮᱠᱷᱟᱱ ᱦᱟᱸᱜ ᱱᱤᱥᱪᱚᱭ ᱱᱮᱦᱟᱛᱤ ᱨᱟᱠᱟᱵ ᱜᱮᱭᱟ᱾ ᱛᱚ ᱵᱟᱥᱛᱚᱵᱤᱠ ᱠᱟᱛᱮ ᱜᱮ ᱡᱳᱨ ᱡᱩᱞᱩᱢ ᱠᱟᱛᱮ ᱩᱱᱠᱩ ᱦᱚᱸᱠᱚ ᱵᱟᱝ ᱠᱚ ᱵᱟᱹᱜᱤᱭᱟᱜ ᱠᱟᱱᱟ᱾ ᱞᱚᱥᱚᱫ ᱛᱷᱚᱨᱚ ᱛᱷᱚᱠᱚ ᱡᱩᱛᱟᱹ ᱠᱚ ᱵᱚᱡ ᱠᱟᱛᱮ ᱩᱱᱠᱩ ᱴᱷᱮᱞᱟᱣ ᱞᱟᱹᱜᱤᱫ ᱠᱚ ᱞᱟᱜᱟᱣᱮᱱ ᱠᱷᱟᱱ ᱫᱚ ᱴᱷᱮᱞᱟᱣ ᱨᱟᱠᱟᱵ ᱠᱮᱫ ᱜᱮᱭᱟᱞᱮ ᱜᱟᱛᱮ ᱠᱚ᱾ ᱛᱚ ᱚᱸᱰᱮ ᱠᱷᱚᱱ ᱦᱚᱸ ᱟᱹᱰᱤ ᱠᱩᱥᱤ ᱞᱮ ᱵᱩᱡᱽ ᱠᱮᱫᱟ, ᱩᱱᱠᱩ ᱦᱚᱸ ᱟᱹᱰᱤ ᱠᱩᱥᱤ ᱠᱚ ᱵᱩᱡᱽ ᱠᱮᱫᱟ, ᱞᱟᱸᱫᱟ ᱵᱟᱲᱟᱭᱮᱫᱼᱟ ᱠᱚ, ᱡᱟᱦᱟᱸ ᱫᱚ ᱱᱟᱜ ᱡᱟᱦᱟᱸ ᱞᱮᱠᱟ ᱠᱟᱛᱮ ᱞᱮ ᱨᱟᱠᱟᱵ ᱠᱮᱫᱟ᱾ ᱢᱮᱱᱠᱷᱟᱱ ᱨᱟᱠᱟᱵ ᱢᱟᱞᱮ ᱨᱟᱠᱟᱵ ᱠᱮᱫᱟ, ᱢᱮᱱᱠᱷᱟᱱ 1 ᱜᱷᱚᱱᱴᱟ, 12.75 ᱜᱷᱚᱱᱴᱟ ᱞᱮᱠᱟ ᱚᱸᱰᱮ ᱦᱟᱸᱜ ᱫᱮᱨᱤ ᱞᱮᱱ ᱛᱟᱞᱮᱭᱟ᱾ ᱛᱚ ᱫᱮᱨᱤ ᱞᱮᱱ ᱛᱟᱞᱮ ᱠᱷᱟᱡ ᱢᱮᱱ ᱫᱟᱠᱚ ᱦᱟᱸᱜ ᱫᱮᱞᱟ ᱵᱚᱱ ᱛᱤᱭᱳᱜ ᱠᱚᱜᱮᱭᱟ ᱵᱚᱱ ᱦᱟᱸᱜ, ᱩᱱᱠᱩ ᱫᱚ ᱰᱟᱱᱥ ᱵᱟᱲᱟ ᱠᱟᱛᱮ ᱠᱚ ᱫᱮᱨᱤᱜᱼᱟ, ᱛᱟᱣ ᱨᱮᱦᱚᱸ ᱢᱚᱱᱮ ᱨᱮᱫᱚ ᱟᱯᱥᱳᱥ ᱠᱚ ᱵᱩᱡᱩᱜ ᱠᱟᱱᱟ᱾ ᱢᱮᱱᱠᱷᱟᱡ ᱮᱱᱠᱷᱟᱡ ᱚᱸᱰᱮ ᱠᱷᱚᱡ ᱫᱚ ᱱᱟᱦᱟᱜ ᱞᱮ ᱞᱟᱜᱟᱣᱮᱱᱟ᱾ ᱛᱚ ᱮᱛᱚ ᱰᱟᱦᱟᱨ ᱠᱷᱟᱨᱟᱯ, ᱟᱞᱮᱭᱟᱜ ᱡᱟᱦᱟᱸ ᱢᱮᱱ ᱨᱳᱰ ᱪᱟᱞᱟᱜ ᱛᱮᱜᱮ ᱱᱟᱦᱟᱜ ᱟᱹᱰᱤ ᱟᱭᱢᱟ ᱫᱮᱨᱤᱭᱮᱱᱟ᱾ ᱛᱚ ᱢᱮᱱ ᱨᱳᱰ ᱨᱮᱞᱮ ᱧᱟᱢ ᱠᱮᱫ ᱠᱷᱟᱱ ᱫᱚ ᱫᱟᱨ ᱫᱟᱨᱟᱣ ᱛᱮᱞᱮ ᱪᱟᱞᱟᱜ ᱠᱟᱱ ᱜᱮᱭᱟᱞᱮ, ᱪᱟᱞᱟᱜ ᱠᱟᱱ ᱜᱮᱭᱟᱞᱮ, ᱡᱟᱦᱟᱸ ᱫᱚ ᱱᱟᱦᱟᱜ ᱟᱹᱛᱩ ᱥᱩᱨ ᱥᱩᱨ ᱠᱟᱱ ᱨᱮᱦᱚᱸ ᱞᱮ ᱩᱱᱠᱩ ᱫᱚ ᱱᱟᱦᱟᱜ ᱟᱹᱣᱨᱤ ᱞᱮ ᱛᱤᱭᱳᱜ ᱠᱚᱣᱟ ᱦᱟᱸᱜ᱾ ᱛᱚ ᱫᱤᱠᱩ ᱠᱚ ᱢᱮᱱᱮᱫ ᱜᱮ ᱪᱟᱞᱟᱜ ᱠᱟᱱ ᱨᱮᱦᱚᱸ ᱵᱚᱱ ᱛᱤᱱᱟᱹᱜ ᱥᱟᱺᱜᱤᱧ ᱠᱚ ᱪᱟᱞᱟᱣᱮᱱᱟ, ᱥᱮᱴᱮᱨ ᱠᱮᱫ ᱜᱮᱭᱟ ᱠᱚ ᱡᱟᱹᱱᱤᱡ ᱦᱟᱸᱜ, ᱵᱟᱵᱚᱱ ᱛᱤᱭᱳᱜ ᱫᱟᱲᱮᱭᱟᱠᱚᱣᱟ, ᱱᱚᱝᱠᱟ ᱠᱚ ᱢᱚᱱᱮ ᱠᱚ ᱥᱚᱪᱟᱣ ᱵᱟᱲᱟᱭᱮᱫᱼᱟ᱾ ᱛᱚ ᱡᱮᱢᱱᱤ ᱦᱟᱸᱜ ᱜᱟᱛᱮ ᱡᱟᱦᱟᱸ ᱟᱹᱛᱩ, ᱚᱱᱟ ᱟᱹᱛᱩ ᱦᱟᱸᱜ ᱫᱚᱠᱚ ᱢᱮᱛᱟᱜ ᱠᱟᱱᱟ ᱠᱚᱫᱚᱢᱯᱩᱨ, ᱟᱨ ᱚᱱᱟ ᱢᱳᱲ ᱞᱮ ᱥᱮᱴᱮᱨ ᱠᱟᱫᱟ᱾ ᱥᱮᱴᱮᱨ ᱠᱟᱛᱮ ᱜᱮ ᱱᱟᱦᱟᱜ ᱢᱤᱫᱴᱮᱱ ᱵᱳᱞᱮᱨᱳ ᱢᱟᱞᱮ ᱧᱟᱢ ᱠᱮᱜᱼᱟ᱾ ᱵᱳᱞᱮᱨᱳ ᱞᱮ ᱧᱟᱢ ᱠᱮᱫ ᱠᱷᱟᱱ ᱫᱚ ᱩᱱᱠᱩ ᱫᱚ ᱟᱹᱰᱤ ᱠᱩᱥᱤ ᱠᱚ ᱵᱩᱡᱽ ᱠᱮᱫᱟ, ᱢᱮᱱᱠᱷᱟᱱ ᱩᱱᱟᱹᱜ ᱠᱩᱥᱤ ᱫᱚ ᱱᱟᱦᱟᱜ ᱵᱟᱝ ᱠᱚ ᱵᱩᱡᱽ ᱠᱟᱫᱟ᱾ ᱟᱫᱚ ᱠᱚᱱᱯᱷᱟᱨᱢ ᱵᱟᱝ ᱠᱚ ᱠᱚᱱᱯᱷᱟᱨᱢ ᱠᱟᱫᱟ, ᱢᱮᱱ ᱫᱟᱠᱚ ᱱᱚᱣᱟ ᱫᱚ ᱩᱱᱠᱩᱣᱟᱜ ᱥᱮ ᱟᱵᱚᱣᱟᱜ ᱫᱚ ᱠᱟᱱᱟ ᱥᱮ ᱵᱟᱝ ᱠᱟᱱᱟ᱾ ᱢᱮᱱᱠᱷᱟᱱ ᱪᱟᱞᱟᱣ ᱤᱫᱤᱭᱮᱱᱟᱞᱮ, ᱪᱟᱞᱟᱣ ᱤᱫᱤᱭᱮᱱᱟᱞᱮ, ᱚᱱᱠᱟ ᱠᱟᱛᱮ ᱜᱮ ᱱᱟᱦᱟᱜ ᱡᱚᱛᱚ ᱜᱟᱹᱰᱤ ᱞᱮ ᱧᱟᱢ ᱠᱮᱫᱟ᱾ ᱡᱚᱛᱚ ᱜᱟᱹᱰᱤ ᱞᱮ ᱧᱟᱢ ᱠᱮᱫ ᱠᱷᱟᱱ ᱫᱚ ᱱᱩᱠᱩ ᱫᱚ ᱟᱹᱰᱤ ᱠᱩᱥᱤ ᱠᱚ ᱵᱩᱡᱽ ᱠᱮᱫᱟ᱾ ᱫᱤᱠᱩ ᱠᱚᱫᱚ ᱡᱟᱦᱟᱸᱭ ᱠᱚ ᱤᱧᱟᱹᱜ ᱜᱟᱹᱰᱤ ᱨᱮᱠᱚ ᱫᱮᱡ ᱞᱮᱱᱟ, ᱩᱱᱠᱩ ᱱᱟᱦᱟᱜ ᱢᱮᱱᱮᱫᱼᱟ ᱠᱚ ᱫᱷᱚᱱᱱᱚᱵᱟᱫᱽ, ᱡᱟᱦᱟᱸ ᱞᱮᱠᱟ ᱠᱟᱛᱮ ᱱᱚᱛᱮ ᱱᱟᱜ ᱵᱚᱱ ᱛᱤᱭᱳᱜ ᱠᱮᱫ ᱠᱚᱣᱟ, ᱚᱱᱟ ᱜᱮ ᱱᱟᱦᱟᱜ ᱟᱹᱰᱤ ᱫᱷᱚᱱᱱᱚᱵᱟᱫᱽ᱾ ᱛᱚ ᱥᱮᱱ ᱱᱟᱞᱮ, ᱟᱹᱰᱤ ᱠᱚ ᱰᱟᱱᱥ ᱠᱮᱫ ᱛᱟᱞᱮᱭᱟ ᱮᱠᱫᱚᱢ, ᱟᱨ ᱨᱮᱱ ᱵᱟᱹᱨᱭᱟᱹᱛ ᱠᱚᱲᱟ ᱠᱚ ᱯᱟᱹᱣᱨᱟᱹ ᱠᱚ ᱧᱩ ᱵᱟᱲᱟ ᱞᱮᱫ ᱛᱟᱦᱮᱱᱟ, ᱡᱟᱦᱟᱸᱭ ᱫᱚ ᱱᱟᱦᱟᱜ ᱫᱤᱠᱩ ᱠᱚ ᱟᱹᱰᱤ ᱠᱚ ᱧᱩ ᱞᱮᱫ ᱛᱟᱦᱮᱱᱟ᱾ ᱛᱚ ᱰᱟᱱᱥ ᱛᱮᱜᱮ ᱦᱟᱸᱜ, ᱰᱟᱱᱥ ᱰᱟᱱᱥ ᱛᱮᱜᱮ 2 ᱜᱷᱚᱱᱴᱟ ᱠᱚ ᱰᱟᱱᱥ ᱠᱮᱜᱼᱟ, ᱡᱟᱦᱟᱸ ᱫᱚ ᱦᱟᱸᱜ ᱠᱩᱞᱦᱤᱴᱟᱜ ᱡᱮᱞᱮᱧ ᱜᱮᱭᱟ, ᱚᱱᱟ ᱠᱷᱟᱹᱛᱤᱨ ᱛᱮ 2 ᱜᱷᱚᱱᱴᱟ ᱜᱟᱱ ᱰᱟᱱᱥ ᱞᱟᱹᱜᱤᱫ ᱞᱟᱜᱟᱣ ᱮᱱᱟ ᱴᱟᱭᱤᱢ᱾ ᱵᱟᱯᱞᱟ ᱚᱲᱟᱜ ᱞᱮ ᱥᱮᱴᱮᱨ ᱠᱮᱫᱟ᱾ ᱥᱮᱴᱮᱨ ᱠᱟᱛᱮᱫ ᱫᱚ ᱱᱟᱦᱟᱜ ᱫᱤᱠᱩ ᱠᱚᱫᱚ ᱱᱟᱦᱟᱜ ᱡᱚᱢ ᱞᱟᱹᱜᱤᱫ ᱜᱮᱠᱚ ᱪᱩᱨᱮ ᱢᱟᱨᱮᱜ ᱠᱟᱱᱟ, ᱟᱨ ᱡᱚᱢ ᱞᱟᱹᱜᱤᱫ ᱠᱚ ᱟᱠᱵᱟᱠᱟᱜ ᱠᱟᱱ ᱠᱷᱟᱹᱛᱤᱨ ᱛᱮ ᱱᱟᱦᱟᱜ ᱟᱠᱵᱟᱠᱟᱜ ᱜᱟᱹᱰᱤ ᱠᱚ, ᱟᱹᱰᱤ ᱜᱟᱱ ᱜᱟᱹᱰᱤ ᱛᱟᱞᱮ ᱛᱚ ᱱᱟᱦᱟᱜ, ᱛᱚ ᱟᱹᱰᱤ ᱛᱟᱭᱚᱢ ᱨᱮ ᱜᱟᱹᱰᱤ ᱞᱮ ᱛᱤᱸᱜᱩ ᱠᱮᱫᱟ ᱟᱨ ᱛᱤᱸᱜᱩ ᱠᱟᱛᱮ ᱦᱟᱸᱜ ᱞᱮ ᱟᱬᱜᱚ ᱪᱟᱞᱟᱣᱮᱱᱟ ᱵᱟᱯᱞᱟ ᱚᱲᱟᱜ᱾ ᱠᱷᱟᱡ ᱩᱱᱠᱩᱣᱟᱜ ᱡᱟᱦᱟᱸ ᱠᱟᱹᱢᱤ ᱦᱚᱨᱟ, ᱡᱟᱦᱟᱸ ᱡᱟᱢᱟ ᱵᱟᱹᱵᱩ ᱠᱚ ᱟᱬᱜᱚ ᱠᱮᱫᱮᱭᱟ, ᱟᱬᱜᱚ ᱠᱟᱛᱮ ᱩᱱᱠᱤᱱᱟᱜ ᱡᱟᱦᱟᱸ ᱵᱟᱹᱦᱩ ᱡᱟᱶᱟᱭᱟᱜ ᱠᱟᱹᱢᱤ ᱦᱚᱨᱟ, ᱚᱱᱟ ᱱᱟᱥᱮᱱᱟᱜ ᱠᱚ ᱠᱟᱹᱢᱤ ᱠᱮᱫᱟ ᱟᱨ ᱠᱟᱹᱢᱤ ᱠᱟᱛᱮ ᱜᱮ ᱱᱟᱦᱟᱜ ᱵᱟᱹᱨᱭᱟᱹᱛ ᱠᱚᱫᱚ ᱠᱚ ᱢᱮᱛᱟᱜ ᱞᱮᱭᱟ ᱫᱟᱠᱟ ᱡᱚᱢ ᱯᱮ᱾ ᱟᱨ ᱫᱟᱠᱟ ᱡᱚᱢ ᱠᱚ ᱢᱮᱛᱟᱜ ᱞᱮᱠᱷᱟᱡ ᱫᱚ ᱦᱟᱸᱜ ᱡᱮ ᱡᱟᱱ ᱛᱮ ᱫᱟᱠᱟ ᱡᱚᱢ ᱢᱟᱠᱚ ᱫᱷᱩᱨᱟᱹᱣ ᱮᱱᱟ, ᱢᱮᱱᱠᱷᱟᱱ ᱤᱧ ᱫᱚ ᱵᱟᱨ ᱯᱮ ᱥᱤᱴ ᱠᱷᱚᱱᱟᱜ ᱤᱧ ᱛᱟᱭᱚᱢ ᱮᱱᱟᱞᱮ᱾ ᱟᱨ ᱤᱧ ᱨᱮᱱ ᱡᱟᱦᱟᱸᱭ ᱯᱮᱥᱮᱧᱡᱟᱨ ᱠᱚ, ᱩᱱᱠᱩ ᱠᱚᱫᱚ ᱱᱟᱦᱟᱜ ᱡᱚᱢ ᱠᱟᱛᱮ ᱠᱚ ᱨᱮᱰᱤᱭᱮᱱ ᱛᱟᱞᱮᱭᱟ ᱟᱨ ᱠᱚ ᱢᱮᱱᱫᱟ, "ᱫᱮᱞᱟ ᱵᱚᱱ᱾" ᱛᱚᱧ ᱢᱮᱛᱟ ᱠᱚ ᱠᱟᱱᱟ, "ᱦᱟᱯᱮ, ᱤᱧ ᱫᱚ ᱟᱹᱣᱨᱤᱧ ᱡᱚᱢᱟ, ᱡᱚᱢ ᱞᱟᱹᱜᱤᱫ᱾" ᱛᱚ ᱠᱚ ᱢᱮᱱᱫᱟ, "ᱦᱮᱸ ᱛᱚ, ᱡᱚᱢ ᱦᱚᱫ ᱛᱟᱵᱚᱱ ᱢᱮ ᱟᱨ ᱡᱚᱢ ᱠᱟᱛᱮ ᱜᱮ ᱱᱟᱦᱟᱜ ᱵᱚᱱ ᱪᱟᱞᱟᱜᱼᱟ᱾" ᱛᱚ ᱡᱚᱢ ᱞᱟᱹᱜᱤᱫ ᱢᱟᱧ ᱫᱩᱲᱩᱵ ᱮᱱᱟ ᱜᱟᱛᱮ ᱠᱚ᱾ ᱛᱚ ᱡᱚᱛᱚᱱᱟᱜ ᱠᱚ ᱮᱢᱟᱜ ᱞᱮᱭᱟ, ᱡᱟᱦᱟᱸ ᱫᱚ ᱱᱟᱦᱟᱜ ᱮᱦᱚᱵ ᱨᱮᱠᱚ ᱮᱢ ᱵᱟᱲᱟᱜᱼᱟ, ᱚᱱᱟ ᱮᱢ ᱠᱟᱛᱮ ᱛᱚ ᱱᱟᱦᱟᱜ ᱫᱟᱠᱟ ᱠᱚ ᱮᱢᱟᱜ ᱞᱮᱭᱟ᱾ ᱫᱟᱠᱟ ᱫᱚ ᱜᱟᱛᱮ ᱪᱮᱫ ᱤᱧ ᱞᱟᱹᱭ ᱟᱯᱮᱭᱟ, ᱟᱹᱰᱤ ᱫᱩᱠ ᱨᱮᱱᱟᱜ ᱠᱟᱛᱷᱟ᱾ ᱫᱟᱠᱟ ᱠᱚᱦᱚᱸ ᱦᱟᱸᱜ ᱞᱤᱴᱤ ᱠᱟᱱᱟ ᱟᱨ ᱡᱤᱞ ᱠᱚ ᱮᱢᱟᱜ ᱞᱮᱭᱟ, ᱠᱷᱟᱹᱥᱤ ᱡᱤᱞ ᱜᱮ ᱛᱟᱦᱮᱸ ᱠᱟᱱᱟ, ᱢᱮᱱᱠᱷᱟᱱ ᱫᱚ ᱱᱟᱦᱟᱜ ᱡᱚᱡᱚ ᱠᱟᱱᱟ, ᱚᱱᱟ ᱦᱚᱸ ᱟᱹᱰᱤ ᱫᱩᱠ ᱨᱮᱱᱟᱜ ᱠᱟᱛᱷᱟ᱾ ᱛᱚ ᱢᱤᱥᱴᱤ ᱛᱮᱫ ᱛᱟᱦᱮᱸ ᱠᱟᱱᱟ, ᱢᱤᱥᱴᱤ ᱛᱮᱫ ᱡᱚᱢ ᱵᱟᱲᱟ ᱦᱩᱭᱱᱟ᱾ ᱛᱚ ᱜᱟᱛᱮ ᱠᱚ, ᱱᱚᱜᱼᱚ ᱱᱚᱝᱠᱟ ᱦᱟᱞ ᱦᱩᱭᱱᱟ, ᱤᱱᱟᱹᱜ ᱠᱚᱥᱴᱚ ᱠᱟᱛᱮ ᱥᱮᱱ ᱥᱮᱴᱮᱨ ᱠᱟᱛᱮ ᱡᱟᱦᱟᱸ ᱫᱚ ᱱᱟᱜ ᱵᱮᱠᱟᱨ ᱮᱱᱟ, ᱡᱟᱦᱟᱸ ᱫᱚ ᱱᱟᱜ ᱟᱹᱰᱤ ᱞᱚᱵᱽ ᱛᱮ ᱦᱮᱡ ᱦᱩᱭ ᱞᱮᱱᱟ, ᱢᱮᱱᱠᱷᱟᱱ ᱠᱳᱱᱳ ᱞᱟᱵᱷ ᱵᱟᱝ ᱦᱩᱭᱱᱟ᱾ ᱞᱚᱵᱽ ᱛᱮ ᱥᱮᱱ ᱠᱟᱛᱮ ᱠᱷᱟᱹᱞᱤ ᱱᱚᱠᱥᱟᱱ ᱦᱩᱭᱱᱟ᱾ ᱩᱱᱟᱹᱜ ᱧᱤᱫᱟᱹ ᱵᱮᱸᱜᱮᱫ ᱦᱩᱭᱱᱟ ᱟᱨ ᱡᱚᱢ ᱪᱷᱚᱴ ᱜᱮ ᱱᱟᱦᱟᱜ ᱚᱱᱟ ᱡᱚᱡᱚ ᱡᱤᱞ ᱠᱚ ᱡᱚᱢ ᱵᱟᱲᱟ ᱠᱟᱛᱮ ᱜᱮ ᱱᱟᱦᱟᱜ ᱟᱨᱚ ᱦᱟᱸᱜ ᱵᱮᱨᱮᱫ ᱠᱟᱛᱮ ᱜᱮ ᱫᱤᱠᱩ ᱠᱚ ᱢᱮᱛᱟᱹᱧ ᱠᱟᱱᱟ, "ᱫᱮᱞᱟ ᱵᱚᱱ ᱪᱟᱞᱟᱜᱼᱟ᱾" ᱪᱟᱞᱟᱜ ᱠᱚ ᱢᱮᱱ ᱠᱮᱫ ᱠᱷᱟᱡ ᱫᱚ ᱱᱟᱦᱟᱜ ᱟᱫᱚ ᱵᱟᱝ ᱠᱚ ᱵᱟᱹᱜᱤᱭᱟᱫᱤᱧᱟ ᱫᱤᱠᱩ ᱠᱚ, ᱡᱟᱦᱟᱸ ᱠᱚ ᱥᱚᱡᱷᱮ ᱠᱚ ᱢᱮᱛᱟᱹᱧ ᱠᱟᱱᱟ, "ᱫᱮᱞᱟ ᱵᱚᱱ ᱪᱟᱞᱟᱜ ᱜᱮᱭᱟ ᱵᱚᱱ᱾" ᱛᱚ ᱪᱟᱞᱟᱜ ᱠᱚ ᱢᱮᱱ ᱠᱷᱟᱡ ᱫᱚ ᱱᱟᱦᱟᱜ ᱜᱟᱛᱮ ᱠᱚ ᱦᱮᱡ ᱦᱩᱭᱱᱟ ᱧᱤᱫᱟᱹ ᱜᱮ᱾ ᱱᱟᱥᱮᱱᱟᱜ ᱦᱚᱸ ᱵᱟᱝ ᱡᱟᱹᱯᱤᱫ ᱦᱩᱭ ᱞᱮᱱᱟ, ᱢᱮᱱᱠᱷᱟᱡ ᱡᱟᱹᱯᱤᱫ ᱡᱟᱹᱯᱤᱫ ᱛᱮ ᱜᱚᱴᱟ ᱰᱟᱦᱟᱨ ᱜᱟᱹᱰᱤ ᱪᱟᱞᱟᱣ ᱪᱟᱞᱟᱣ ᱛᱮ ᱡᱟᱹᱯᱤᱫᱚᱜ ᱠᱟᱱ ᱛᱟᱦᱮᱱ ᱜᱮᱭᱟ, ᱟᱹᱰᱤ ᱵᱚᱛᱚᱨ ᱵᱚᱛᱚᱨ ᱛᱮ ᱦᱮᱡ ᱦᱩᱭᱱᱟ᱾ ᱛᱚ ᱠᱳᱱᱳ ᱨᱚᱠᱚᱢ ᱠᱟᱛᱮ ᱞᱮ ᱥᱮᱴᱮᱨ ᱠᱮᱫ ᱜᱮᱭᱟ᱾ ᱛᱚ ᱥᱮᱴᱮᱨ ᱱᱟᱞᱮ, ᱥᱮᱴᱮᱨ ᱠᱟᱛᱮ ᱜᱮ ᱥᱮᱛᱟᱜ ᱦᱩᱭᱱᱟ, ᱮᱠᱫᱚᱢ ᱥᱮᱛᱟᱜ ᱥᱮᱛᱟᱜ ᱜᱮᱞᱮ ᱥᱮᱴᱮᱨ ᱠᱮᱜᱼᱟ᱾ ᱛᱚ ᱦᱚᱸᱜᱼᱚ ᱱᱚᱝᱠᱟ ᱠᱟᱛᱮ ᱠᱚ ᱟᱹᱰᱤ ᱞᱚᱵᱽ ᱥᱮ ᱟᱥᱟ ᱛᱮ ᱪᱟᱞᱟᱣ ᱦᱩᱭ ᱞᱮᱱᱟ, ᱛᱚ ᱠᱳᱱᱳ ᱞᱟᱵᱷ ᱵᱟᱝ ᱦᱩᱭ ᱞᱮᱱᱟ᱾ ᱛᱚ ᱦᱚᱸᱜᱼᱚ ᱱᱚᱝᱠᱟ ᱯᱟᱹᱦᱤᱞ ᱡᱟᱦᱟᱸᱧ ᱯᱟᱲᱦᱟᱣ ᱞᱮᱱ ᱛᱟᱦᱮᱱᱟ ᱡᱮ ᱞᱚᱵᱷᱮ ᱯᱟᱯ ᱟᱨ ᱯᱟᱯᱮ ᱢᱨᱤᱛᱛᱩ, ᱛᱚ ᱱᱚᱜᱼᱚ ᱱᱚᱝᱠᱟ ᱜᱮ ᱦᱟᱞ ᱦᱩᱭᱱᱟ᱾ ᱛᱚ ᱜᱟᱛᱮ ᱠᱚ, ᱟᱯᱮ ᱠᱚᱦᱚᱸ ᱱᱚᱝᱠᱟ ᱡᱟᱦᱟᱸ ᱞᱟᱵᱷ ᱧᱮᱞ ᱛᱮ ᱥᱮᱱ ᱠᱟᱛᱮ ᱡᱟᱦᱟᱸᱭᱟᱜ ᱞᱚᱥ ᱦᱩᱭ ᱠᱟᱱ ᱛᱟᱯᱮ ᱠᱷᱟᱱ ᱫᱚ ᱱᱟᱜ ᱠᱚᱢᱮᱱᱴ ᱛᱟᱵᱚᱱ ᱯᱮ ᱜᱟᱛᱮ ᱠᱚ᱾ ᱛᱚ ᱤᱧᱟᱹᱜ ᱚᱵᱚᱥᱛᱟ ᱥᱮ ᱤᱧᱟᱹᱜ ᱦᱟᱞ ᱱᱚᱜᱼᱚ ᱱᱚᱝᱠᱟ ᱦᱩᱭ ᱞᱮᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱡᱚᱛᱚ ᱠᱚᱜᱮ ᱵᱤᱫᱟᱹᱭ ᱡᱚᱦᱟᱨ, ᱥᱟᱶᱛᱮ ᱦᱤᱨᱞᱟᱹ ᱢᱟᱨᱟᱝ ᱵᱩᱨᱩ ᱡᱚᱦᱟᱨ ᱜᱮ᱾